ᱚᱯᱷᱤᱥ ᱨᱮ ᱪᱟᱞᱟᱣ ᱠᱟᱛᱮ ᱪᱮᱫ ᱞᱟᱹᱜᱤᱫ ᱠᱚ ᱫᱟᱞ ᱠᱮᱫᱮᱭᱟ, ᱪᱮᱫ ᱮ ᱜᱟᱹᱞᱛᱤ ᱠᱮᱫᱟ? ᱚᱱᱟᱛᱮ ᱥᱚᱵ ᱞᱮ ᱡᱟᱨᱣᱟᱭᱮᱱᱟᱞᱮ, ᱡᱟᱢᱟᱭᱮᱱᱟᱞᱮ, ᱚᱯᱷᱤᱥ ᱞᱮ ᱪᱟᱞᱟᱣᱮᱱᱟᱞᱮ᱾ ᱟᱨ ᱥᱟᱭᱠᱮᱞ ᱠᱚᱦᱚᱸ ᱠᱚ ᱨᱮᱡ ᱤᱫᱤ ᱠᱮᱫᱮᱭᱟ᱾ ᱟᱫᱚ ᱥᱟᱭᱠᱮᱞ ᱠᱚᱦᱚᱸ ᱟᱨ ᱠᱩᱭᱞᱟᱹ ᱦᱚᱸ ᱵᱟᱠᱚ ᱮᱢᱟᱫᱮᱭᱟ, ᱠᱩᱭᱞᱟᱹ ᱦᱚᱸᱠᱚ ᱤᱫᱤ ᱠᱮᱫᱟ ᱚᱯᱷᱤᱥ᱾ ᱩᱱᱠᱩ ᱜᱟᱨᱰ ᱫᱟᱞ ᱢᱟᱠᱚ ᱫᱟᱞ ᱠᱮᱫᱮ ᱠᱮ ᱵᱮᱪᱟᱨᱟ ᱱᱩᱭ ᱜᱤᱫᱟᱹᱨ, ᱤᱧ ᱨᱮᱱ ᱜᱤᱫᱟᱹᱨ ᱫᱟᱞ ᱤᱭᱟᱹ ᱠᱮᱫᱮᱭᱟ ᱠᱚ᱾ ᱟᱨ ᱠᱚ ᱛᱟᱲᱟᱢ ᱵᱟᱭ ᱛᱟᱲᱟᱢ ᱫᱟᱲᱮᱭᱟᱜ ᱠᱟᱱ ᱛᱟᱦᱮᱱᱟ, ᱦᱚᱴᱚᱜ ᱠᱚᱦᱚᱸ ᱠᱚ ᱟᱹᱣᱲᱤ ᱜᱮᱠᱚ ᱫᱟᱞ ᱠᱮᱫᱮ ᱠᱷᱟᱡ ᱠᱚ ᱫᱟᱞ ᱜᱚᱞᱴᱷᱟ ᱠᱮᱫᱮᱭᱟ ᱠᱚ᱾ ᱤᱧ ᱢᱟᱨᱟᱝ ᱜᱤᱫᱟᱹᱨ ᱫᱚ ᱪᱮᱫ ᱮ ᱵᱟᱲᱟᱭ ᱠᱮᱫᱟ? ᱱᱤ ᱢᱟᱨᱟᱝ 19 ᱥᱟᱞ ᱨᱮᱜᱮ ᱠᱩᱲᱟᱹᱜ ᱠᱟᱱ ᱛᱤᱧᱟᱹ ᱟᱨ ᱩᱱᱟᱹᱜ ᱠᱚ ᱫᱟᱞ ᱠᱮᱫᱮᱭᱟ ᱥᱤᱥᱤᱭᱟᱞ ᱣᱟᱞᱟ᱾ ᱟᱨ ᱚᱱᱟ ᱞᱮᱠᱟ ᱚᱯᱷᱤᱥ ᱞᱮ ᱪᱟᱞᱟᱣᱮᱱ ᱠᱷᱟᱱ ᱚᱸᱰᱮ ᱦᱚᱸᱠᱚ ᱟᱞᱮ ᱜᱮᱠᱚ ᱫᱷᱟᱢᱠᱟᱣᱮᱫ ᱞᱮᱭᱟ ᱠᱚ᱾ ᱥᱚᱵ ᱟᱠᱚ ᱢᱟ ᱩᱱᱤ ᱡᱟᱦᱟᱸᱭ ᱫᱟᱞ ᱠᱮᱫᱮᱭᱟ, ᱩᱱᱤ ᱚᱱᱤᱞ ᱨᱟᱢᱮ ᱫᱟᱞ ᱠᱮᱫᱮᱭᱟ ᱟᱨ ᱠᱟᱢᱮᱥᱚᱨ, ᱩᱱᱤ, ᱩᱱᱠᱤᱱ ᱠᱤᱱ ᱫᱟᱞ ᱟᱠᱟᱫᱮᱭᱟ ᱠᱤᱱ᱾ ᱜᱟᱨᱰ ᱢᱟᱠᱚ ᱫᱚᱢᱮ ᱥᱟᱸᱜᱮ ᱠᱚ ᱛᱟᱦᱮᱸ ᱞᱮᱱ ᱜᱮ᱾ ᱟᱫᱚ ᱩᱱᱤ ᱜᱤᱫᱟᱹᱨ ᱫᱚ ᱪᱮᱫ ᱮ ᱨᱚᱲᱟ? ᱚᱱᱟᱛᱮ ᱟᱨ ᱵᱟᱨᱭᱟ ᱜᱟᱨᱰ ᱫᱟᱞ ᱠᱮᱫᱤᱧᱟ ᱠᱚ, ᱛᱤ ᱨᱮ ᱫᱟᱞ ᱠᱮᱫᱤᱧᱟ, ᱟᱨ ᱢᱤᱫᱴᱮᱡ ᱛᱤ ᱛᱮ ᱫᱟᱞ ᱠᱮᱫᱤᱧᱟ, ᱦᱚᱴᱚᱜ ᱠᱚᱨᱮ, ᱱᱚᱣᱟ ᱠᱚᱨᱮ, ᱫᱮᱭᱟ ᱠᱚᱨᱮ᱾ ᱜᱟᱨᱰ ᱫᱚ ᱪᱤᱞᱤ ᱜᱟᱨᱰ? ᱥᱤᱥᱤᱭᱟᱞ ᱜᱟᱨᱰ ᱥᱮ ᱪᱤᱞᱤ, ᱪᱮᱫ ᱞᱮᱠᱟᱱ ᱜᱟᱨᱰ? ᱠᱩᱭᱞᱟᱹ ᱜᱟᱨᱰ, ᱥᱤᱥᱤᱭᱟᱞ ᱜᱟᱨᱰ? ᱠᱩᱭᱞᱟᱹ ᱜᱟᱨᱰ ᱜᱮ᱾ ᱧᱩᱛᱩᱢ ᱫᱚ ᱪᱮᱫ ᱛᱟᱭ? ᱠᱟᱢᱮᱥᱚᱨ᱾ ᱟᱨ? ᱚᱱᱤᱞ᱾ ᱯᱩᱨᱟᱹ ᱧᱩᱛᱩᱢ ᱛᱟᱭ ᱢᱮ᱾ ᱠᱟᱢᱮᱥᱚᱨ, ᱚᱱᱤᱞ ᱨᱟᱢ᱾ ᱟᱪᱪᱷᱟ, ᱩᱱᱠᱤᱱ ᱠᱤᱱ ᱫᱟᱞ ᱠᱮᱫ ᱢᱮᱭᱟ? ᱦᱮᱸ᱾ ᱟᱪᱪᱷᱟ᱾ ᱛᱚ ᱡᱚᱦᱟᱨ ᱜᱮ ᱥᱟᱱᱟᱢ ᱠᱚ ᱜᱟᱛᱮ ᱠᱚ, ᱡᱟᱦᱟᱸ ᱟᱯᱮ ᱱᱚᱣᱟ ᱪᱤᱛᱟᱹᱨ ᱯᱮ ᱧᱮᱞ ᱧᱟᱢ ᱮᱫᱟ, ᱱᱚᱣᱟ ᱟᱹᱰᱤ ᱫᱩᱠ ᱥᱮ ᱟᱹᱰᱤ ᱦᱟᱦᱟᱲᱟ ᱠᱟᱛᱮ ᱱᱚᱣᱟ ᱤᱧ ᱟᱯᱮᱧ ᱫᱮᱠᱷᱟᱣ ᱟᱯᱮ ᱠᱟᱱᱟ ᱡᱮ ᱱᱩᱠᱩ ᱥᱟᱶ ᱟᱹᱰᱤ ᱢᱟᱨᱟᱝ ᱱᱟᱦᱟᱪᱟᱨ ᱦᱩᱭ ᱟᱠᱟᱱᱟ᱾ ᱡᱟᱦᱟᱸ ᱱᱩᱭ ᱠᱚᱲᱟ ᱜᱤᱫᱽᱨᱟᱹ ᱧᱮᱞᱚᱜ ᱠᱟᱱᱟᱭ, ᱱᱩᱭᱮ ᱪᱟᱞᱟᱣ ᱞᱮᱱᱟ ᱠᱚᱭᱞᱟ ᱟᱹᱜᱩ, ᱠᱚᱭᱞᱟ ᱟᱹᱜᱩ ᱡᱩᱞ ᱢᱮᱱᱛᱮ᱾ ᱮᱱᱠᱷᱟᱱ ᱚᱸᱰᱮ ᱥᱮᱱ ᱚᱠᱛᱚ ᱱᱩᱭ ᱟᱹᱰᱤ ᱥᱚᱠᱛᱚ ᱠᱚ ᱫᱟᱞ ᱟᱠᱟᱫᱮᱭᱟ᱾ ᱮᱱᱠᱷᱟᱱ ᱪᱮᱫᱟᱜ ᱠᱚ ᱫᱟᱞ ᱟᱠᱟᱫᱮᱭᱟ, ᱚᱱᱟ ᱢᱟ ᱟᱭᱟᱜ ᱢᱚᱪᱟ ᱛᱮᱵᱚᱱ ᱟᱸᱡᱚᱢᱟ ᱠᱷᱟᱡ ᱱᱟᱯᱟᱭᱚᱜᱼᱟ᱾ ᱤᱧ ᱩᱵᱩᱞᱠᱷᱮ ᱪᱟᱞᱟᱜ ᱠᱟᱹᱱᱟᱹᱧ ᱡᱩᱞ ᱞᱟᱹᱜᱤᱫ ᱠᱚᱭᱞᱟ ᱤᱫᱤ᱾ ᱛᱚ ᱜᱟᱨᱰ ᱦᱮᱡ ᱱᱟᱠᱚ, ᱫᱟᱞ ᱠᱤᱫᱤᱧᱟ ᱠᱚ᱾ ᱟᱨ ᱵᱟᱨᱭᱟ ᱜᱟᱨᱰ ᱫᱟᱞ ᱠᱤᱫᱤᱧᱟ ᱠᱚ, ᱛᱤ ᱨᱮ ᱫᱟᱞ ᱠᱤᱫᱤᱧᱟ, ᱟᱨ ᱢᱤᱫᱴᱮᱡ ᱛᱤ ᱛᱮ ᱫᱟᱞ ᱠᱤᱫᱤᱧᱟ, ᱦᱚᱴᱚᱜ ᱠᱚᱨᱮ, ᱱᱚᱣᱟ ᱠᱚᱨᱮ, ᱫᱮᱭᱟ ᱠᱚᱨᱮ᱾ ᱜᱟᱨᱰ ᱫᱚ ᱪᱤᱞᱤ ᱜᱟᱨᱰ? ᱥᱤᱥᱤᱭᱟᱞ ᱜᱟᱨᱰ ᱥᱮ ᱪᱤᱞᱤ, ᱪᱮᱫ ᱞᱮᱠᱟᱱ ᱜᱟᱨᱰ? ᱠᱩᱭᱞᱟᱹ ᱜᱟᱨᱰ, ᱥᱤᱥᱤᱭᱟᱞ ᱜᱟᱨᱰ? ᱠᱩᱭᱞᱟᱹ ᱜᱟᱨᱰ ᱜᱮ᱾ ᱧᱩᱛᱩᱢ ᱫᱚ ᱪᱮᱫ ᱛᱟᱭ? ᱠᱟᱢᱮᱥᱚᱨ᱾ ᱟᱨ? ᱚᱱᱤᱞ᱾ ᱯᱩᱨᱟᱹ ᱧᱩᱛᱩᱢ ᱛᱟᱭ ᱢᱮ᱾ ᱠᱟᱢᱮᱥᱚᱨ ᱟᱨ ᱞᱤᱞᱨᱟᱢ᱾ ᱟᱪᱪᱷᱟ, ᱩᱱᱠᱤᱱ ᱠᱤᱱ ᱫᱟᱞ ᱠᱮᱫ ᱢᱮᱭᱟ? ᱦᱮᱸ᱾ ᱟᱪᱪᱷᱟ, ᱠᱩᱭᱞᱟᱹ ᱰᱤᱯᱩ ᱨᱮ ᱠᱤᱱ ᱫᱟᱞ ᱠᱮᱫ ᱢᱮᱭᱟ ᱥᱮ ᱦᱚᱨ ᱨᱮ? ᱦᱚᱨ ᱨᱮ᱾ ᱠᱩᱭᱞᱟᱹ ᱫᱚ ᱵᱚᱞᱮ ᱪᱮᱫ ᱞᱮᱠᱟᱢ ᱟᱹᱜᱩᱭᱮᱫ ᱛᱟᱦᱮᱱᱟ? ᱡᱩᱞ ᱞᱟᱹᱜᱤᱫ᱾ ᱨᱟᱵᱟᱝ ᱠᱟᱱᱟ ᱚᱱᱟ᱾ ᱟᱪᱪᱷᱟ, ᱱᱩᱭ ᱜᱤᱫᱟᱹᱨ ᱯᱮ ᱧᱮᱞ ᱫᱟᱲᱮᱭᱟᱭᱟ, ᱥᱤᱥᱤᱮᱞ ᱜᱟᱨᱰ ᱠᱚ ᱫᱟᱞ ᱠᱮᱫᱮᱭᱟ, ᱥᱮ ᱚᱲᱟᱜ ᱨᱮ ᱡᱩᱞ ᱞᱟᱜᱟᱫ ᱟᱹᱜᱩᱭᱮᱫ ᱛᱟᱦᱮᱱᱟᱭ ᱨᱟᱵᱟᱝ ᱠᱟᱱ ᱤᱭᱟᱹᱛᱮ ᱠᱩᱭᱞᱟᱹ ᱠᱚ᱾ ᱟᱨ ᱱᱚᱰᱮ ᱜᱮ ᱛᱤᱦᱤᱧ ᱞᱮ ᱦᱮᱡ ᱟᱠᱟᱱᱟ, ᱟᱫᱚ ᱠᱩᱞᱤ ᱵᱩᱡᱷᱟᱹᱣ ᱠᱤ ᱪᱮᱫ ᱤᱭᱟᱹ ᱛᱮᱠᱚ ᱫᱟᱞ ᱠᱮᱫ ᱢᱮᱭᱟ, ᱪᱤᱠᱟᱹ ᱞᱟᱜ ᱠᱚ ᱫᱟᱞ ᱠᱮᱫ ᱢᱮᱭᱟ, ᱧᱮᱞ ᱫᱟᱲᱮᱭᱟᱭᱟ ᱯᱮ᱾ ᱤᱧ ᱫᱚ ᱠᱟᱹᱱᱟᱹᱧ ᱜᱤᱫᱤ ᱥᱤᱥᱴᱩᱱᱟᱹ ᱥᱮᱫ ᱨᱮᱱ ᱠᱟᱹᱱᱟᱹᱧ᱾ ᱰᱟᱲᱮ ᱯᱨᱚᱠᱷᱚᱸᱰ ᱧᱟᱢᱮᱫ ᱛᱟᱞᱮᱭᱟ᱾ ᱟᱫᱚ ᱤᱧᱟᱹᱜ ᱧᱩᱛᱩᱢ ᱫᱚ ᱩᱨᱢᱤᱞᱟ ᱫᱮᱵᱤ᱾ ᱟᱫᱚ ᱤᱧ ᱨᱮᱱ ᱜᱤᱫᱟᱹᱨ ᱜᱮ ᱛᱟᱦᱮᱸ ᱞᱮᱱᱟᱭᱮ, ᱤᱧ ᱜᱤᱧ ᱵᱷᱮᱡᱟ ᱞᱮᱫᱮᱭᱟ, ᱵᱚᱞᱮ, "ᱫᱩ ᱵᱟᱹᱵᱩ, ᱪᱟᱞᱟᱜ ᱢᱮ, ᱨᱟᱵᱟᱝ ᱠᱟᱱᱟ, ᱵᱟᱲᱟᱭ ᱜᱮ ᱨᱟᱵᱟᱝ ᱠᱟᱱᱟ, ᱨᱟᱵᱟᱝ ᱫᱤᱱ ᱠᱟᱱᱟ, ᱥᱮ ᱫᱩ ᱪᱟᱞᱟᱜ ᱢᱮ, ᱩᱵᱤ ᱠᱷᱚᱡ ᱠᱩᱭᱞᱟᱹ ᱦᱟᱞᱟᱝ ᱟᱹᱜᱩ ᱛᱟᱵᱚᱱ ᱢᱮ᱾" ᱛᱚ ᱩᱨᱜᱮ ᱢᱟᱭ ᱦᱤᱡᱩᱜ ᱠᱟᱱ ᱛᱟᱦᱮᱱᱟ ᱠᱩᱭᱞᱟᱹ ᱦᱟᱞᱟᱝ ᱠᱷᱚᱡ, ᱦᱚᱨ ᱨᱮᱠᱚ ᱮᱥᱮᱫ ᱠᱮᱫᱮ ᱥᱤᱥᱤᱮᱞ ᱜᱟᱨᱰ, ᱪᱟᱨ ᱯᱟᱸᱪᱴᱟ ᱠᱚ ᱛᱟᱦᱮᱸ ᱞᱮᱱ, ᱵᱳᱞᱮᱨᱳ ᱜᱟᱹᱰᱤ ᱨᱮᱠᱚ ᱛᱟᱦᱮᱸ ᱞᱮᱱ, ᱟᱨ ᱠᱚ ᱮᱥᱮᱫ ᱠᱮᱫᱮ ᱠᱚ, ᱟᱨ ᱠᱚ ᱜᱟᱹᱰᱤ ᱠᱚ ᱛᱤᱸᱜᱩ ᱠᱮᱫ, ᱟᱨ ᱠᱚ ᱵᱚᱞᱮ ᱠᱚ ᱞᱟᱹᱭᱮᱫᱟ, ᱜᱤᱫᱟᱹᱨ ᱫᱚ ᱨᱟᱜ ᱨᱟᱜ ᱛᱮ ᱦᱮᱡ ᱮᱱᱟᱭ᱾ ᱚᱸᱰᱮ ᱠᱚ ᱫᱟᱞ ᱠᱮᱫᱮ ᱠᱷᱟᱡ ᱨᱟᱜ ᱨᱟᱜ ᱛᱮ ᱦᱮᱡ ᱮᱱᱟᱭ, ᱟᱨᱮ ᱞᱟᱹᱭᱟᱹᱧ ᱠᱟᱱᱟ, "ᱮ ᱜᱚ, ᱮᱠᱫᱚᱢ ᱠᱚ ᱫᱟᱞ ᱠᱤᱫᱤᱧᱟ ᱱᱩᱠᱩ ᱜᱟᱨᱰ ᱢᱟ, ᱱᱚᱜᱼᱚ ᱱᱚᱣᱟ ᱠᱚᱨᱮ ᱠᱚ ᱫᱟᱞ ᱠᱤᱫᱤᱧᱟ, ᱢᱟᱨ ᱠᱚ ᱫᱟᱞ ᱠᱤᱫᱤᱧᱟ, ᱴᱷᱮᱸᱜᱟ ᱛᱮᱠᱚ ᱫᱟᱞ ᱠᱤᱫᱤᱧᱟ, ᱱᱚᱝᱠᱟ ᱦᱟᱱᱠᱟ ᱠᱚ ᱫᱟᱞ ᱠᱤᱫᱤᱧᱟ ᱠᱚ", ᱨᱟᱜ ᱨᱟᱜ ᱛᱮ᱾ ᱟᱫᱚ ᱚᱱᱟ ᱞᱮᱠᱟ ᱤᱧ ᱦᱚᱸ ᱮᱠᱫᱚᱢᱤᱧ ᱤᱭᱟᱹ ᱜᱤᱧ ᱵᱩᱡᱷᱟᱹᱣ ᱠᱮᱫᱟ, ᱠᱟᱹᱴᱷᱤᱱ ᱚᱠᱚᱭᱴᱟᱜ ᱜᱟᱨᱰ ᱮ ᱫᱟᱞ ᱠᱮᱫ ᱢᱮᱭᱟ, ᱪᱮᱫ ᱞᱟᱹᱜᱤᱫ? ᱥᱮᱢ ᱠᱩᱢᱵᱽᱲᱩᱢ ᱪᱟᱞᱟᱣ ᱞᱮᱱᱟ ᱥᱮ ᱪᱮᱫ ᱪᱤᱠᱟᱹᱢ ᱪᱟᱞᱟᱣ ᱞᱮᱱᱟ ᱮᱢ? ᱟᱢ ᱫᱚ ᱡᱩᱞ ᱞᱟᱹᱜᱤᱫ ᱜᱮᱥᱮ ᱠᱩᱭᱞᱟᱹᱢ ᱟᱹᱜᱩᱭᱮᱫᱟ? ᱨᱮᱸᱜᱮᱡ ᱦᱚᱲ ᱫᱚ ᱤᱱᱟᱹᱜ ᱫᱚ ᱵᱟᱵᱚᱱ ᱟᱹᱜᱩᱭ ᱠᱷᱟᱡ ᱪᱮᱫ ᱞᱮᱠᱟ ᱛᱮᱵᱚᱱ ᱪᱤᱠᱟᱹᱭᱟᱵᱚᱱ? ᱮᱢᱟᱵᱚᱱ ᱠᱟᱱᱟ ᱠᱚ ᱠᱩᱭᱞᱟᱹ? ᱚᱱᱠᱟ ᱜᱮ ᱟᱫᱚ ᱤᱧ ᱫᱚᱧ ᱨᱩᱣᱟᱹ ᱵᱟᱲᱟ ᱠᱮᱫᱮᱭᱟ᱾ ᱩᱨᱜᱮ ᱤᱧ ᱦᱚᱸ ᱟᱹᱛᱩ ᱨᱮᱱᱤᱧ ᱞᱟᱹᱭᱟᱫ ᱠᱚᱣᱟ, ᱤᱧ ᱦᱚᱦᱚ ᱡᱟᱢᱟ ᱠᱮᱫ ᱠᱚᱣᱟᱧ, "ᱫᱮᱞᱟ ᱵᱟᱹᱵᱩ, ᱫᱮᱞᱟ ᱱᱟ, ᱱᱚᱝᱠᱟ ᱱᱚᱝᱠᱟ ᱤᱧ ᱨᱮᱱ ᱜᱤᱫᱟᱹᱨ ᱠᱚ ᱫᱟᱞ ᱠᱮᱫᱮᱭᱟ, ᱫᱮᱞᱟ ᱵᱚᱱ ᱱᱚᱝᱠᱟ ᱵᱚᱱ ᱢᱮᱛᱟ ᱠᱚᱣᱟ ᱚᱯᱷᱤᱥ ᱨᱮ ᱪᱟᱞᱟᱣ ᱠᱟᱛᱮ, ᱪᱮᱫ ᱞᱟᱹᱜᱤᱫ ᱠᱚ ᱫᱟᱞ ᱠᱮᱫᱮᱭᱟ, ᱪᱮᱫ ᱮ ᱜᱟᱹᱞᱛᱤ ᱠᱮᱫᱟ?" ᱚᱱᱟᱛᱮ ᱥᱚᱵ ᱞᱮ ᱡᱟᱨᱣᱟᱭᱮᱱᱟᱞᱮ, ᱡᱟᱢᱟᱭᱮᱱᱟᱞᱮ, ᱚᱯᱷᱤᱥ ᱞᱮ ᱪᱟᱞᱟᱣᱮᱱᱟᱞᱮ᱾ ᱟᱨ ᱥᱟᱭᱠᱮᱞ ᱠᱚᱦᱚᱸ ᱠᱚ ᱨᱮᱡ ᱤᱫᱤ ᱠᱮᱫᱮᱭᱟ᱾ ᱟᱫᱚ ᱥᱟᱭᱠᱮᱞ ᱠᱚᱦᱚᱸ ᱟᱨ ᱠᱩᱭᱞᱟᱹ ᱦᱚᱸ ᱵᱟᱠᱚ ᱮᱢᱟᱫᱮᱭᱟ, ᱠᱩᱭᱞᱟᱹ ᱦᱚᱸᱠᱚ ᱤᱫᱤ ᱠᱮᱫᱟ ᱚᱯᱷᱤᱥ ᱩᱱᱠᱩ ᱜᱟᱨᱰ᱾ ᱫᱟᱞ ᱢᱟᱠᱚ ᱫᱟᱞ ᱠᱮᱫᱮ ᱠᱮ ᱵᱮᱪᱟᱨᱟ ᱱᱩᱭ ᱜᱤᱫᱟᱹᱨ, ᱤᱧ ᱨᱮᱱ ᱜᱤᱫᱟᱹᱨ, ᱫᱟᱞ ᱤᱭᱟᱹ ᱠᱮᱫᱮᱭᱟ ᱠᱚ, ᱟᱨ ᱠᱚ ᱛᱟᱲᱟᱢ ᱵᱟᱭ ᱛᱟᱲᱟᱢ ᱫᱟᱲᱮᱭᱟᱜ ᱠᱟᱱ ᱛᱟᱦᱮᱱᱟ, ᱦᱚᱴᱚᱜ ᱠᱚᱦᱚᱸ ᱠᱚ ᱟᱹᱣᱲᱤ ᱜᱮᱠᱚ ᱫᱟᱞ ᱠᱮᱫᱮ ᱠᱷᱟᱡ ᱠᱚ ᱫᱟᱞ ᱜᱚᱞᱴᱷᱟ ᱠᱮᱫᱮᱭᱟ ᱠᱚ᱾ ᱤᱧ ᱢᱟᱨᱟᱝ ᱜᱤᱫᱟᱹᱨ ᱫᱚ ᱪᱮᱫ ᱮ ᱵᱟᱲᱟᱭ ᱠᱮᱫᱟ? ᱱᱤ ᱢᱟᱨᱟᱝ 19 ᱥᱟᱞ ᱨᱮᱜᱮ ᱠᱩᱲᱟᱹᱜ ᱠᱟᱱ ᱛᱤᱧᱟᱹ ᱭᱮ, ᱟᱨ ᱩᱱᱟᱹᱜ ᱠᱚ ᱫᱟᱞ ᱠᱮᱫᱮᱭᱟ ᱥᱤᱥᱤᱭᱟᱞ ᱣᱟᱞᱟ᱾ ᱟᱨ ᱚᱱᱟ ᱞᱮᱠᱟ ᱚᱯᱷᱤᱥ ᱞᱮ ᱪᱟᱞᱟᱣᱮᱱ ᱠᱷᱟᱱ ᱚᱸᱰᱮ ᱦᱚᱸᱠᱚ ᱟᱞᱮ ᱜᱮᱠᱚ ᱫᱷᱟᱢᱠᱟᱣᱮᱫ ᱞᱮᱭᱟ ᱠᱚ᱾ ᱥᱚᱵ ᱟᱠᱚ ᱢᱟ ᱩᱱᱤ ᱡᱟᱦᱟᱸᱭ ᱫᱟᱞ ᱠᱮᱫᱮᱭᱟ, ᱩᱱᱤ ᱚᱱᱤᱞ ᱨᱟᱢᱮ ᱫᱟᱞ ᱠᱮᱫᱮᱭᱟ ᱟᱨ ᱠᱟᱢᱮᱥᱚᱨ, ᱩᱱᱤ, ᱩᱱᱠᱤᱱ ᱠᱤᱱ ᱫᱟᱞ ᱟᱠᱟᱫᱮᱭᱟ ᱠᱤᱱ᱾ ᱜᱟᱨᱰ ᱢᱟᱠᱚ ᱫᱚᱢᱮ ᱥᱟᱸᱜᱮ ᱠᱚ ᱛᱟᱦᱮᱸ ᱞᱮᱱ ᱜᱮ᱾ ᱟᱫᱚ ᱩᱱᱤ ᱜᱤᱫᱟᱹᱨ ᱫᱚ ᱪᱮᱫ ᱮ ᱨᱚᱲᱟ? ᱚᱱᱟᱛᱮ ᱮᱠᱫᱚᱢ ᱠᱚ ᱫᱟᱞ ᱠᱮᱫᱮᱭᱟ, ᱫᱚᱢᱮ ᱠᱚ ᱫᱟᱞ ᱠᱮᱫᱮᱭᱟ᱾ ᱟᱨ ᱚᱸᱰᱮ ᱦᱚᱸ ᱟᱞᱮ ᱞᱮ ᱪᱟᱞᱟᱣ ᱮᱱᱟᱞᱮ, ᱡᱟᱨᱣᱟᱭᱮᱱᱟᱞᱮ, ᱚᱸᱰᱮ ᱦᱚᱸ ᱥᱚᱵ ᱠᱚ ᱯᱩᱞᱤᱥ ᱠᱚᱠᱚ ᱦᱚᱦᱚᱣᱟᱫ ᱠᱚᱣᱟ ᱠᱚ, ᱟᱨ ᱠᱚ ᱟᱞᱮ ᱜᱮᱠᱚ ᱫᱷᱟᱢᱠᱟᱣᱮᱫ ᱞᱮ ᱠᱚ, ᱫᱚᱢᱮ ᱠᱚ ᱫᱷᱟᱢᱠᱟᱣᱮᱫ ᱞᱮ, ᱮᱠᱫᱚᱢ ᱢᱮᱛᱟᱣᱟᱞᱮ ᱠᱟᱱᱟ ᱠᱚ, ᱦᱮᱸ, ᱟᱯᱮ ᱚᱪᱚᱜ ᱯᱮ, ᱟᱨ ᱠᱷᱟᱡ ᱵᱮᱠᱟᱨ ᱨᱮᱱᱟᱜ ᱯᱮ ᱯᱷᱟᱸᱥᱟᱜᱼᱟ᱾ ᱪᱮᱫ ᱞᱟᱹᱜᱤᱫ? ᱟᱨ ᱟᱞᱮ ᱮᱠᱫᱚᱢ ᱩᱱᱤ ᱢᱟ ᱟᱨ ᱩᱱᱠᱩ ᱜᱟᱨᱰ ᱢᱟᱠᱚ ᱛᱟᱭᱚᱢ ᱥᱮᱫ ᱠᱚ ᱮᱠᱫᱚᱢ ᱠᱚ ᱤᱭᱟᱹ ᱠᱟᱠᱚ, ᱮᱥᱮᱫ ᱠᱚ ᱠᱚ, ᱟᱨ ᱟᱞᱮ ᱜᱮᱠᱚ ᱮᱠᱫᱚᱢ ᱠᱚ ᱫᱷᱟᱢᱠᱟᱣᱮᱫ ᱞᱮ ᱠᱚ, ᱯᱩᱞᱤᱥ ᱨᱮᱞᱮ ᱤᱭᱟᱹ ᱠᱟᱯᱮᱭᱟ, ᱛᱷᱟᱱᱟ ᱨᱮᱞᱮ ᱰᱟᱞᱟᱣ ᱠᱟᱯᱮᱭᱟ᱾ ᱟᱞᱮ ᱪᱮᱫ ᱞᱮ ᱜᱟᱹᱞᱛᱤ ᱠᱮᱫᱟ ᱚᱱᱟ ᱛᱮᱠᱚ ᱰᱟᱞᱟᱣ ᱠᱟᱞᱮᱭᱟ? ᱢᱟᱥᱮ ᱞᱟᱹᱭ ᱯᱮ ᱥᱮ᱾ ᱮᱠᱫᱚᱢ ᱚᱱᱠᱟ ᱯᱩᱨᱟᱹ ᱠᱚ ᱫᱷᱟᱢᱠᱟᱣᱮᱫ ᱞᱮ᱾ ᱚᱱᱟᱜᱮ ᱟᱯᱮ ᱜᱮ ᱱᱤᱛᱚᱜ ᱫᱚ ᱟᱯᱮ ᱴᱷᱮᱱ ᱜᱮ ᱱᱤᱛᱚᱜ ᱤᱧ ᱨᱚᱲ ᱮᱫᱟ, ᱤᱧ ᱡᱚᱦᱟᱨ ᱜᱮ᱾ ᱱᱤᱛᱚᱜ ᱫᱚ ᱟᱯᱮ ᱜᱮ ᱱᱤᱛᱚᱜ ᱟᱯᱮ ᱜᱮ ᱥᱟᱛᱷ ᱯᱮ ᱮᱢᱟᱹᱧ ᱠᱷᱟᱡ, ᱚᱱᱟᱛᱮ ᱟᱯᱮ ᱜᱮ ᱱᱤᱛᱚᱜ ᱤᱧ ᱢᱮᱛᱟ ᱟᱯᱮ ᱠᱟᱱᱟ ᱡᱚᱦᱟᱨ ᱠᱟᱛᱮ᱾ ᱱᱚᱣᱟ ᱟᱨ ᱵᱟᱯᱮ ᱚᱱᱠᱟ ᱯᱮ ᱛᱷᱤᱨ ᱠᱚᱜᱼᱟ ᱢᱮᱱᱠᱷᱟᱱ ᱟᱵᱚ ᱫᱤᱥᱚᱢ ᱫᱤᱥᱚᱢ ᱨᱮ ᱦᱚᱲ ᱚᱱᱠᱟ ᱜᱮᱠᱚ ᱛᱷᱤᱨ ᱠᱚᱜᱼᱟ, ᱛᱷᱤᱨ ᱠᱟᱵᱚᱱᱟ ᱠᱚ᱾ ᱪᱮᱫ ᱵᱚᱱ ᱪᱤᱠᱟᱹ ᱫᱟᱲᱮᱭᱟᱜᱼᱟ ᱟᱵᱚ? ᱪᱮᱫ ᱵᱚᱱ ᱪᱤᱠᱟᱹᱭᱟ? ᱚᱱᱠᱟ ᱜᱮ ᱟᱵᱚ ᱫᱚ ᱟᱹᱫᱤᱵᱟᱹᱥᱤ ᱦᱚᱲ ᱚᱱᱠᱟ ᱜᱮᱠᱚ ᱪᱩᱯ ᱠᱟᱵᱚᱱᱟ᱾ ᱞᱟᱹᱭ ᱯᱮᱥᱮ ᱟᱯᱮ ᱜᱮ ᱱᱤᱛᱚᱜ ᱫᱚ ᱡᱟᱣᱟᱵ ᱮᱢᱟᱹᱧ ᱯᱮ᱾ ᱱᱚᱝᱠᱟ ᱜᱮᱵᱚᱱ ᱛᱷᱤᱨ ᱠᱚᱜᱼᱟ ᱟᱵᱚ ᱢᱮᱱᱠᱷᱟᱱ ᱪᱤᱠᱟᱹ ᱛᱮᱵᱚ ᱟᱜᱮ ᱫᱚᱵᱚᱱ ᱵᱟᱲᱦᱟᱜᱼᱟ? ᱟᱵᱚ ᱦᱚᱲ ᱦᱚᱯᱚᱱ ᱫᱚ ᱱᱚᱝᱠᱟ ᱪᱩᱯ ᱠᱟᱛᱮ ᱜᱮᱠᱚ ᱥᱚᱵ ᱠᱚ ᱪᱩᱯ ᱠᱟᱵᱚᱱ ᱠᱟᱱᱟ ᱠᱚ᱾ ᱚᱱᱟ ᱛᱚ, ᱩᱱᱤ ᱫᱚ ᱚᱱᱟ ᱨᱮᱱᱟᱜ ᱤᱧ ᱫᱚ ᱡᱟᱣᱟᱵ ᱮᱢᱟᱹᱧ ᱯᱮ᱾ ᱱᱩᱱᱟᱹᱜ ᱦᱚᱲ ᱢᱮᱱᱟᱜ ᱯᱮᱭᱟ᱾ ᱚᱱᱟᱜᱮ ᱱᱤᱛᱚᱜ ᱫᱚ ᱡᱚᱦᱟᱨ ᱜᱤᱧ ᱞᱟᱹᱭ ᱟᱯᱮ ᱠᱟᱱᱟ᱾